ᱦᱮᱞᱳ ᱯᱷᱨᱮᱱᱰᱥ, ᱥᱟᱱᱛᱟᱲᱤ ᱵᱞᱚᱜᱟᱨ ᱥᱟᱹᱨᱤᱜᱟᱜ ᱪᱮᱱᱮᱞ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱠᱳᱭ ᱦᱟᱹᱠᱩ ᱩᱛᱩ ᱠᱟᱛᱮᱧ ᱫᱮᱠᱷᱟᱣ ᱟᱵᱚᱱᱟ᱾ ᱟᱨ ᱱᱩᱠᱩ ᱫᱚ ᱠᱳᱭ ᱦᱟᱹᱠᱩ, ᱱᱩᱠᱩ ᱠᱳᱭ ᱦᱟᱹᱠᱩ ᱫᱚ ᱡᱮᱱᱛᱚ ᱠᱳᱭ ᱠᱚ ᱛᱟᱦᱮᱸ ᱠᱟᱱᱟ, ᱡᱮᱦᱮᱛᱩ ᱚᱱᱟ ᱠᱷᱟᱹᱛᱤᱨ ᱛᱮ ᱫᱚᱢᱮ ᱠᱚ ᱞᱮᱸᱡᱮᱨ ᱠᱚ ᱵᱩᱡᱷᱟᱹᱜ ᱠᱟᱱ ᱛᱟᱦᱮᱸᱜᱼᱟ᱾ ᱜᱮᱫ ᱥᱚᱢᱚᱭ ᱛᱚ ᱛᱚᱨᱚᱡ ᱫᱤᱭᱮ ᱢᱟᱠᱷᱟ ᱠᱟᱛᱮᱧ ᱜᱮᱫ ᱟᱠᱟᱫ ᱠᱚᱣᱟ, ᱛᱟᱦᱞᱮ ᱜᱮᱫ ᱥᱩᱵᱤᱫᱷᱟᱜᱼᱟ᱾ ᱟᱨ ᱱᱚᱜᱼᱚᱭ ᱛᱟᱞᱟᱝ ᱜᱚᱴᱟ ᱡᱤᱨᱮ, ᱜᱳᱞᱢᱟᱹᱨᱤᱪ ᱟᱨ ᱫᱷᱚᱱᱮ, ᱟᱨ ᱱᱚᱣᱟ ᱫᱚ 15 ᱢᱤᱱᱤᱴ ᱫᱚᱦᱚ ᱠᱟᱛᱮ ᱫᱟᱜ ᱨᱮ ᱛᱟᱨᱯᱚᱨᱮ ᱨᱤᱫ ᱦᱩᱭᱩᱜᱼᱟ᱾ ᱟᱨ ᱜᱳᱞᱢᱟᱹᱨᱤᱪ ᱟᱨ ᱫᱷᱚᱱᱮ, ᱜᱚᱴᱟ ᱫᱷᱚᱱᱮ ᱟᱨ ᱜᱳᱞᱢᱟᱹᱨᱤᱪ ᱛᱩᱞᱚᱱᱟᱭ ᱡᱤᱨᱮ ᱥᱟᱢᱟᱱᱱᱚ ᱵᱮᱥᱤ ᱜᱮᱭᱟ᱾ ᱱᱚᱜᱼᱚᱭ ᱛᱟᱞᱟᱝ ᱠᱟᱞᱳ ᱡᱤᱨᱮ, ᱨᱚᱦᱚᱲ ᱢᱟᱹᱨᱤᱪ ᱟᱨ ᱡᱤᱨᱮ, ᱜᱳᱞᱢᱟᱹᱨᱤᱪ, ᱫᱷᱚᱱᱮ ᱜᱩᱸᱰᱟᱹ ᱡᱟᱦᱟᱸᱧ ᱫᱮᱠᱷᱟᱣᱟᱫ ᱵᱚᱱ ᱛᱟᱦᱮᱸᱜᱼᱟ᱾ ᱟᱨ ᱱᱚᱜᱼᱚᱭ ᱛᱟᱞᱟᱝ ᱫᱷᱚᱱᱮ ᱥᱟᱠᱟᱢ ᱟᱨ ᱠᱟᱥᱢᱤᱨᱤ ᱞᱟᱞ, ᱦᱟᱹᱠᱩ ᱢᱚᱥᱞᱟ, ᱥᱟᱥᱟᱝ, ᱵᱩᱞᱩᱝ᱾ ᱟᱨ ᱱᱚᱜᱼᱚᱭ ᱵᱟᱨᱭᱟ ᱟᱹᱞᱩ ᱥᱟᱢᱟᱱᱱᱚᱧ ᱥᱮᱫᱽᱫᱚ ᱟᱠᱟᱫᱼᱟ᱾ ᱟᱨ ᱢᱟᱹᱨᱤᱪ, ᱯᱮᱸᱭᱟᱡᱽ, ᱴᱚᱢᱮᱴᱳ ᱟᱨ ᱛᱩᱲᱤ ᱪᱷᱟᱸᱠᱟ ᱠᱟᱛᱮᱧ ᱨᱮᱰᱤ ᱠᱟᱛᱮᱧ ᱱᱚᱜᱼᱚᱭ ᱴᱟᱹᱴᱭᱟᱹ ᱨᱤᱧ ᱫᱚᱦᱚ ᱟᱠᱟᱫᱼᱟ᱾ ᱟᱨ ᱱᱩᱠᱩ ᱫᱚ ᱦᱟᱹᱠᱩ, ᱱᱩᱠᱩ ᱫᱚ ᱥᱟᱥᱟᱝ ᱵᱩᱞᱩᱝ ᱢᱟᱠᱷᱟ ᱠᱚ ᱦᱩᱭᱩᱜᱼᱟ᱾ ᱟᱨ ᱱᱚᱜᱼᱚᱭ ᱛᱟᱞᱟᱝ ᱛᱩᱲᱤ ᱥᱩᱱᱩᱢ ᱤᱧᱟᱹᱜ ᱞᱚᱞᱚᱭᱮᱱᱟ ᱥᱩᱱᱩᱢ, ᱦᱟᱹᱠᱩᱧ ᱠᱷᱟᱸᱡᱚᱭᱮᱫ ᱠᱚᱣᱟ᱾ ᱢᱤᱫ ᱫᱷᱟᱣ ᱨᱮ ᱡᱷᱚᱛᱚ ᱦᱟᱹᱠᱩᱧ ᱠᱷᱟᱸᱡᱚ ᱠᱚᱣᱟ, ᱛᱟᱦᱚᱞᱮ ᱢᱤᱫ ᱫᱷᱟᱣ ᱨᱮ ᱦᱩᱭᱩᱜᱼᱟ᱾ ᱟᱨ ᱱᱩᱠᱩ ᱦᱟᱹᱠᱩ ᱫᱚ ᱡᱮᱱᱛᱚ ᱠᱚ ᱛᱟᱦᱮᱱ ᱠᱷᱟᱱ ᱫᱚᱢᱮ ᱠᱚ ᱞᱮᱸᱡᱮᱨ ᱠᱚ ᱵᱩᱡᱷᱟᱹᱜ ᱜᱮᱭᱟ᱾ ᱛᱚ ᱡᱚᱠᱷᱚᱱ ᱜᱮᱵᱚᱱ ᱟᱹᱨᱩᱵ ᱠᱚᱣᱟ, ᱛᱚᱠᱷᱚᱱ ᱡᱟᱛᱮ ᱵᱩᱞᱩᱝ ᱫᱤᱭᱮ ᱵᱚᱱ ᱟᱹᱨᱩᱵ ᱠᱚᱢᱟ, ᱵᱟᱠᱷᱟᱱ ᱫᱚ ᱚᱱᱟ ᱡᱚᱢ ᱥᱚᱢᱚᱭ ᱦᱚᱸ ᱥᱤᱲᱤᱡ ᱵᱷᱟᱵᱽ ᱵᱩᱡᱷᱟᱹᱜᱼᱟ ᱟᱨ ᱟᱹᱨᱩᱵ ᱥᱚᱢᱚᱭ ᱦᱚᱸ ᱞᱮᱸᱡᱮᱨ ᱡᱤᱱᱤᱥᱴᱟᱜ ᱠᱟᱴᱟᱜᱼᱟ ᱟᱨᱠᱤ᱾ ᱛᱚ ᱤᱧ ᱨᱮᱱ ᱦᱟᱹᱠᱩ ᱵᱷᱟᱡᱟ ᱠᱚ ᱦᱩᱭᱱᱟ ᱱᱩᱠᱩ ᱛᱟᱞᱟᱝ᱾ ᱟᱨ ᱱᱚᱣᱟ ᱵᱟᱹᱲᱛᱤ ᱥᱩᱱᱩᱢ ᱨᱮᱜᱮ ᱟᱹᱞᱩ ᱦᱚᱸᱧ ᱵᱷᱟᱡᱟᱭᱟ᱾ ᱱᱩᱠᱩ ᱛᱟᱞᱟᱝ ᱦᱟᱹᱠᱩ ᱤᱧ ᱵᱷᱟᱡᱟ ᱦᱩᱭᱱᱟ᱾ ᱛᱚ ᱟᱨ ᱟᱹᱞᱩ ᱫᱚ ᱡᱮᱦᱮᱛᱩᱧ ᱛᱤᱠᱤ ᱫᱚᱦᱚ ᱞᱮᱫ ᱛᱟᱦᱮᱸᱜᱼᱟ, ᱛᱤᱠᱤ ᱫᱚ ᱮᱭ ᱠᱟᱨᱚᱱ ᱛᱤᱧ ᱛᱤᱠᱤ ᱫᱚᱦᱚ ᱞᱮᱫ ᱛᱟᱦᱮᱸᱜᱼᱟ, ᱦᱟᱹᱠᱩ ᱨᱮᱫᱚ ᱥᱚᱵ ᱥᱚᱢᱚᱭ ᱜᱮ ᱥᱟᱢᱟᱱᱱᱚ ᱫᱟᱜ ᱜᱮᱵᱚ ᱮᱢᱟᱜ ᱜᱮ, ᱵᱮᱥᱤ ᱫᱚ ᱵᱟᱝ, ᱡᱮᱦᱮᱛᱩ ᱟᱸᱡᱮᱫᱟᱵᱚ, ᱢᱟᱠᱷᱟ ᱢᱟᱠᱷᱟ ᱠᱚᱣᱟᱹᱧ ᱡᱮᱦᱮᱛᱩ, ᱛᱟᱨ ᱡᱚᱱᱱᱚ ᱟᱹᱰᱤ ᱥᱚᱢᱚᱭ ᱟᱹᱞᱩ ᱵᱟᱝ ᱤᱥᱤᱱᱚᱜ ᱜᱮ, ᱛᱟᱨ ᱡᱚᱱᱱᱮ ᱟᱜᱮ ᱛᱷᱮᱠᱮ ᱟᱹᱞᱩ ᱫᱚᱧ ᱛᱤᱠᱤ ᱫᱚᱦᱚ ᱞᱮᱫ ᱛᱟᱦᱮᱸᱜᱼᱟ᱾ ᱟᱨ ᱱᱚᱣᱟ ᱨᱮᱜᱮ ᱥᱟᱥᱟᱝ ᱟᱨ ᱵᱩᱞᱩᱝ ᱤᱧ ᱢᱟᱠᱷᱟᱜ ᱠᱟᱱᱟ, ᱡᱟᱛᱮ ᱧᱮᱞ ᱡᱚᱝ ᱪᱚᱨᱚᱠ ᱠᱷᱟᱹᱛᱤᱨ ᱛᱮ, ᱟᱨ ᱟᱹᱞᱩ ᱡᱟᱛᱮ ᱡᱚᱢ ᱥᱚᱢᱚᱭ ᱥᱟᱵᱟᱜ ᱵᱟᱝ ᱵᱩᱡᱷᱟᱹᱜ ᱛᱮ, ᱚᱱᱟ ᱠᱷᱟᱹᱛᱤᱨ ᱛᱮ ᱵᱩᱞᱩᱝ ᱥᱟᱢᱟᱱᱱᱚᱧ ᱢᱮᱥᱟ ᱠᱮᱜᱼᱟ᱾ ᱚᱱᱟ ᱵᱷᱟᱡᱟ ᱵᱷᱟᱡᱟ ᱦᱩᱭᱱᱟ, ᱤᱧ ᱟᱬᱜᱚᱭᱮᱜᱼᱟ᱾ ᱟᱨ ᱱᱚᱣᱟ ᱥᱩᱱᱩᱢ ᱛᱮᱜᱮ ᱱᱚᱜᱼᱚᱭ ᱛᱟᱨᱟᱝ ᱨᱮᱰᱤ᱾ ᱟᱨ ᱱᱚᱣᱟ ᱥᱩᱱᱩᱢ ᱨᱮᱜᱮ ᱨᱚᱦᱚᱲ ᱢᱟᱹᱨᱤᱪ ᱟᱨ ᱠᱟᱞᱳ ᱡᱤᱨᱟᱹᱧ ᱯᱷᱚᱲᱚᱱᱟ᱾ ᱱᱚᱜᱼᱚᱭ ᱛᱟᱨᱟᱝ ᱥᱟᱶᱛᱮ ᱯᱮᱸᱭᱟᱡᱽ᱾ ᱚᱱᱟ ᱵᱷᱟᱹᱡᱤ ᱵᱷᱟᱹᱡᱤ ᱦᱩᱭ ᱞᱮᱱᱠᱷᱟᱱ ᱜᱮ ᱱᱚᱣᱟ ᱨᱮᱜᱮ ᱡᱚᱛᱚ ᱢᱚᱥᱞᱟᱧ ᱠᱷᱟᱸᱡᱚᱭᱟ᱾ ᱟᱨ ᱟᱫᱟ ᱵᱟᱴᱟ ᱵᱟᱹᱧ ᱫᱮᱠᱷᱟᱣ ᱫᱟᱲᱮ ᱟᱠᱟᱫ ᱵᱚᱱᱟ, ᱛᱟᱭ ᱥᱟᱢᱟᱱᱱᱚ ᱟᱫᱟ ᱵᱟᱴᱟᱧ ᱢᱮᱥᱟᱜ ᱠᱟᱱᱟ, ᱵᱟᱝᱜᱤᱧ ᱢᱮᱥᱟᱜᱼᱟ ᱢᱮᱱᱛᱮ, ᱛᱚ ᱪᱮᱫ ᱪᱚᱧ ᱢᱚᱱᱮ ᱠᱮᱜᱼᱟ, ᱥᱟᱢᱟᱱᱱᱚ ᱟᱫᱟ ᱵᱟᱴᱟᱧ ᱢᱮᱥᱟᱜ ᱞᱟᱹᱜᱤᱫ, ᱢᱚᱱᱮ ᱵᱟᱭ ᱢᱟᱱᱟᱣᱮᱫ ᱛᱤᱧ ᱛᱟᱦᱮᱸᱫ᱾ ᱛᱚ ᱟᱫᱟ ᱵᱟᱴᱟ ᱠᱟᱹᱡ ᱪᱟᱞᱟᱝ ᱤᱧ ᱢᱮᱥᱟᱜ ᱠᱟᱱᱟ, ᱵᱟᱝ ᱦᱚᱸᱵᱚ ᱢᱮᱥᱟ ᱫᱟᱲᱮᱭᱟᱜᱼᱟ, ᱵᱮᱥᱤ ᱫᱚ ᱵᱟᱝ, ᱚᱞᱯᱚᱧ ᱢᱮᱥᱟᱣᱟᱜ ᱠᱟᱱᱟ᱾ ᱟᱨ ᱱᱚᱜᱼᱚᱭ ᱛᱟᱨᱟᱝ ᱜᱚᱴᱟ ᱡᱤᱨᱮ, ᱫᱷᱚᱱᱮ ᱟᱨ ᱜᱳᱞᱢᱟᱹᱨᱤᱪ ᱨᱤᱫ᱾ ᱠᱚᱥᱟ ᱦᱩᱭᱩᱜᱼᱟ᱾ ᱡᱟᱦᱟᱸ ᱡᱟᱦᱟᱸ ᱯᱳᱭᱞᱳ ᱨᱤᱧ ᱫᱮᱠᱷᱟᱣᱟᱫ ᱵᱚᱱ ᱛᱟᱦᱮᱸᱫ ᱢᱚᱥᱞᱟ, ᱚᱱᱟ ᱠᱚ ᱡᱷᱚᱛᱚ ᱮᱢ ᱦᱩᱭᱩᱜᱼᱟ, ᱥᱟᱶᱛᱮ ᱴᱚᱢᱮᱴᱳ, ᱥᱟᱥᱟᱝ, ᱠᱟᱥᱢᱤᱨᱤ ᱞᱟᱞ ᱟᱨ ᱦᱟᱹᱠᱩ ᱢᱚᱥᱞᱟ᱾ ᱠᱟᱹᱡ ᱜᱷᱟᱱᱴᱟ ᱵᱟᱲᱟ ᱠᱟᱛᱮ ᱥᱟᱢᱟᱱᱱᱚ ᱫᱟᱜ ᱫᱩᱞᱟᱜ ᱦᱩᱭᱩᱜᱼᱟ, ᱡᱟᱛᱮ ᱢᱚᱥᱞᱟ ᱟᱞᱚ ᱨᱚᱸᱜᱚᱜ ᱢᱟ᱾ ᱫᱟᱜ ᱫᱩᱞ ᱵᱚᱞᱛᱮ ᱪᱮᱫ, ᱛᱤᱨᱯᱤᱭᱟᱜ ᱦᱩᱭᱩᱜᱼᱟ ᱠᱟᱹᱡ ᱠᱟᱹᱡ ᱟᱨ ᱜᱷᱟᱱᱴᱟᱜ ᱦᱩᱭᱩᱜᱼᱟ, ᱡᱟᱛᱮ ᱴᱚᱢᱮᱴᱳ ᱠᱚᱥᱟᱜ ᱢᱟ ᱵᱷᱟᱹᱜᱤ ᱴᱷᱤᱠ ᱵᱷᱟᱵᱮ᱾ ᱱᱚᱜᱼᱚᱭ ᱛᱟᱨᱟᱝ ᱟᱨ ᱯᱚᱨᱤᱢᱟᱱ ᱢᱚᱛᱚ ᱫᱟᱜ ᱵᱚᱱ ᱫᱩᱞᱟᱜᱼᱟ, ᱡᱟᱛᱮ ᱦᱟᱹᱠᱩ ᱠᱚ ᱡᱚᱵᱮᱜ ᱞᱮᱠᱟ᱾ ᱟᱨ ᱥᱟᱶᱛᱮ ᱵᱩᱞᱩᱝ᱾ ᱱᱚᱣᱟ ᱦᱮᱰᱮᱡ ᱞᱮᱱᱠᱷᱟᱱ ᱜᱮ ᱥᱟᱢᱟᱱᱱᱚ ᱚᱱᱟ ᱛᱩᱲᱤ ᱫᱟᱜ ᱤᱧ ᱢᱮᱥᱟᱣᱟᱜᱼᱟ, ᱡᱟᱦᱟᱸ ᱯᱩᱭᱞᱩ ᱨᱤᱧ ᱫᱮᱠᱷᱟᱣ ᱟᱠᱟᱫ ᱵᱚᱱᱟ, ᱱᱚᱜᱼᱚᱭ ᱛᱟᱨᱟᱝ ᱛᱩᱲᱤ ᱫᱟᱜ᱾ ᱪᱷᱟᱸᱠᱟ ᱠᱟᱛᱮ ᱦᱚᱸ ᱛᱟᱦᱮᱸ ᱜᱚᱫᱚᱜ ᱜᱮᱭᱟ᱾ ᱛᱚ ᱱᱚᱜᱼᱚᱭ ᱛᱟᱨᱟᱝ ᱥᱟᱢᱟᱱᱱᱚ, ᱡᱟᱦᱟᱸ ᱯᱩᱨᱟᱹᱯᱩᱨᱤ ᱫᱚ ᱵᱟᱹᱧ ᱢᱮᱥᱟᱭᱟ, ᱡᱟᱛᱮ ᱵᱟᱝ ᱛᱮᱛᱚᱜ ᱢᱟ᱾ ᱟᱨ ᱛᱩᱲᱤ ᱫᱚ ᱯᱩᱸᱰ ᱛᱩᱲᱤ ᱟᱨ ᱦᱮᱸᱫᱮ ᱛᱩᱲᱤᱧ ᱨᱤᱫ ᱟᱠᱟᱫᱼᱟ ᱟᱨᱠᱤ᱾ ᱦᱮᱸᱫᱮ ᱛᱩᱲᱤ ᱫᱚ ᱛᱮᱛᱚᱜ ᱜᱮᱭᱟ, ᱛᱟᱭ ᱯᱩᱸᱰ ᱛᱩᱲᱤ ᱢᱮᱥᱟᱜ ᱠᱷᱟᱱ ᱩᱱᱟᱹᱜᱴᱟ ᱵᱟᱝ ᱛᱮᱛᱚᱜᱼᱟ᱾ ᱛᱮᱛᱚ ᱵᱚᱞᱛᱮ ᱦᱮᱣᱮᱨ, ᱡᱟᱦᱟᱸ ᱥᱟᱱᱛᱟᱲ ᱛᱮᱠᱚ ᱞᱟᱹᱭᱟ᱾ ᱱᱚᱜᱼᱚᱭ ᱛᱟᱨᱟᱝ ᱦᱮᱰᱮᱡ ᱮᱱᱟ, ᱛᱟᱭ ᱡᱷᱚᱛᱚ ᱦᱟᱹᱠᱩ ᱠᱚ ᱟᱹᱞᱩ ᱠᱚ ᱡᱷᱚᱛᱚᱧ ᱢᱮᱥᱟᱭᱮᱫᱼᱟ᱾ ᱠᱷᱩᱵ ᱴᱮᱥᱴᱤ ᱠᱚ ᱵᱩᱡᱷᱟᱹᱜ ᱜᱮᱭᱟ᱾ ᱚᱲᱟᱜ ᱨᱮ ᱩᱛᱩ ᱠᱟᱛᱮᱫ ᱵᱚᱱ ᱢᱤᱫ ᱫᱷᱟᱣ ᱵᱚᱱ ᱪᱮᱥᱴᱟᱭ ᱢᱟ᱾ ᱯᱨᱚᱛᱛᱮᱠᱴᱟ ᱡᱤᱱᱤᱥ ᱜᱮᱧ ᱞᱟᱹᱭ ᱜᱮᱭᱟ ᱤᱧ, ᱡᱟᱦᱟᱸ ᱡᱟᱦᱟᱸᱧ ᱩᱛᱩ ᱠᱟᱛᱮ ᱤᱧ ᱫᱮᱠᱷᱟᱣ ᱟᱠᱟᱫ ᱵᱚᱱᱟ ᱚᱱᱟ ᱠᱚᱜᱮ᱾ ᱛᱚ ᱱᱚᱝᱠᱟ ᱛᱮ ᱢᱤᱫ ᱫᱷᱟᱣ ᱪᱮᱥᱴᱟ ᱵᱤᱰᱟᱹᱣ ᱛᱟᱵᱚᱱ ᱯᱮ, ᱫᱚᱢᱮ ᱜᱮ ᱥᱤᱵᱤᱞ ᱵᱩᱡᱷᱟᱹᱜ ᱜᱮᱭᱟ᱾ ᱱᱚᱜᱼᱚᱭ ᱛᱟᱨᱟᱝ ᱱᱟᱥᱮ ᱱᱟᱥᱮ ᱜᱷᱟᱱᱴᱟᱣ ᱦᱩᱭᱩᱜᱼᱟ, ᱫᱚᱢᱮ ᱫᱚ ᱵᱟᱝ, ᱡᱟᱛᱮ ᱟᱞᱚ ᱠᱚ ᱜᱮᱡᱮᱨ ᱜᱚᱫᱚᱜ ᱢᱟ, ᱟᱹᱞᱩ ᱦᱚᱸ ᱡᱟᱛᱮ ᱟᱞᱚ ᱜᱮᱡᱮᱨ ᱜᱚᱫᱚᱜ ᱢᱟ᱾ ᱱᱚᱜᱼᱚᱭ ᱛᱟᱨᱟᱝ ᱤᱧᱟᱹᱜ ᱟᱸᱡᱮᱫ ᱦᱮᱡ ᱮᱱᱟ ᱡᱮᱦᱮᱛᱩ, ᱚᱱᱟ ᱥᱟᱶᱛᱮ ᱫᱷᱚᱱᱮ ᱥᱟᱠᱟᱢ ᱟᱨ ᱪᱮᱫᱠᱟ ᱡᱷᱟᱞ ᱵᱚᱱ ᱡᱚᱢᱟ ᱚᱱᱠᱟ ᱜᱮ ᱡᱟᱛᱮ ᱢᱟᱹᱨᱤᱪ ᱦᱚᱸᱵᱚ ᱮᱢ ᱢᱟ᱾ ᱤᱧᱟᱹᱜ ᱱᱚᱜᱼᱚᱭ ᱛᱟᱨᱟᱝ ᱯᱩᱨᱟᱹᱯᱩᱨᱤ ᱨᱮᱰᱤᱭᱮᱱᱟ᱾ ᱦᱟᱹᱠᱩ ᱡᱮᱦᱮᱛᱩ ᱵᱷᱟᱡᱟ ᱠᱚ ᱛᱟᱦᱮᱸ ᱠᱟᱱᱟ, ᱟᱹᱞᱩ ᱦᱚᱸ ᱵᱷᱟᱡᱟ ᱛᱟᱦᱮᱸ ᱠᱟᱱᱟ, ᱛᱟᱭ ᱢᱤᱫ ᱰᱚᱸᱰᱮᱠ ᱨᱮᱜᱮ ᱨᱮᱰᱤᱭᱮᱱᱟ, ᱵᱮᱥᱤ ᱜᱷᱟᱹᱲᱤᱡ ᱫᱚ ᱵᱟᱝᱟ᱾ ᱟᱨ ᱵᱟᱠᱚ ᱜᱷᱟᱱᱴᱟ ᱵᱟᱝ ᱜᱟᱱᱚᱜ ᱠᱟᱱ ᱠᱷᱟᱹᱛᱤᱨ ᱛᱮ ᱠᱟᱹᱡ ᱥᱟᱢᱟᱱᱱᱚᱧ ᱥᱚᱠᱚᱡᱟᱜ ᱠᱚ ᱠᱟᱱᱟ, ᱡᱟᱛᱮ ᱞᱟᱛᱟᱨ ᱫᱷᱟᱹᱨᱤᱡ ᱡᱟᱛᱮ ᱟᱞᱚ ᱡᱟᱞᱟᱫᱚᱜ ᱢᱟ᱾ ᱟᱨ ᱱᱚᱜᱼᱚᱭ ᱛᱟᱨᱟᱝ ᱛᱟᱦᱚᱞᱮ ᱜᱮᱥ ᱤᱧ ᱚᱯᱷ ᱮᱜᱼᱟ ᱱᱤᱛᱚᱜ᱾ ᱟᱨ ᱛᱮᱦᱮᱧ ᱫᱚ ᱯᱳᱭᱞᱳ ᱨᱮᱜᱮᱧ ᱞᱟᱹᱭ ᱟᱵᱚᱱ, ᱯᱳᱭᱞᱳ ᱨᱮ ᱵᱟᱹᱧ ᱞᱟᱹᱭ ᱫᱟᱲᱮ ᱟᱠᱟᱫ ᱵᱚᱱᱟ, ᱛᱮᱦᱮᱧ ᱫᱚ ᱜᱮᱥ ᱛᱮᱧ ᱪᱚᱸᱫᱟᱭᱮᱜᱼᱟ᱾ ᱯᱨᱚᱛᱮᱠ ᱫᱤᱱ ᱜᱮ ᱥᱟᱦᱟᱱ ᱨᱤᱧ ᱪᱚᱸᱫᱟᱭ ᱜᱮᱭᱟ᱾ ᱛᱮᱦᱮᱧ ᱫᱚ ᱚᱥᱩᱵᱤᱫᱷᱟ ᱦᱩᱭᱩᱜ ᱠᱟᱱ ᱛᱤᱧ ᱛᱟᱦᱮᱸᱫ, ᱫᱟᱜ ᱮ ᱡᱚᱨᱚᱭᱮᱫ ᱛᱟᱦᱮᱸᱫ, ᱛᱟᱨ ᱡᱚᱱᱱᱮ ᱛᱮᱦᱮᱧ ᱫᱚ ᱜᱮᱥ ᱨᱮ ᱪᱚᱸᱫᱟ ᱦᱩᱭᱮᱱ ᱛᱤᱧᱟ᱾ ᱛᱚ ᱱᱚᱜᱼᱚᱭ ᱛᱟᱨᱟᱝ ᱤᱧᱟᱹᱜ ᱯᱩᱨᱟᱹᱯᱩᱨᱤ ᱨᱮᱰᱤᱭᱮᱱᱟ ᱛᱮᱦᱮᱧᱟᱜ ᱨᱮᱥᱤᱯᱤ᱾ ᱛᱚ ᱱᱚᱜᱼᱚᱭ ᱛᱟᱨᱟᱝ ᱚᱯᱷ ᱠᱟᱜ ᱟᱹᱧ᱾ ᱱᱩᱠᱩ ᱛᱟᱨᱟᱝ ᱦᱟᱹᱠᱩ ᱡᱮᱦᱮᱛᱩ ᱠᱚ ᱡᱚᱵᱮ ᱠᱟᱱᱟ, ᱩᱱᱟᱹᱜ ᱴᱟ ᱵᱟᱠᱚ ᱵᱩᱡᱷᱟᱹᱜ ᱠᱟᱱᱟ᱾ ᱱᱩᱠᱩ ᱛᱟᱨᱟᱝ ᱱᱚᱜᱼᱚᱭ ᱯᱩᱨᱟᱹᱯᱩᱨᱤ ᱨᱮᱰᱤᱭᱮᱱᱟ᱾ ᱟᱨ ᱱᱚᱝᱠᱟ ᱜᱮ ᱩᱛᱩᱭ ᱛᱟᱵᱚᱱ ᱯᱮ ᱟᱨ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ᱾ ᱟᱨ ᱢᱟ ᱛᱟᱦᱚᱞᱮ ᱡᱚᱦᱟᱨ᱾